ᱴᱷᱤᱠ ᱜᱮᱠᱚ ᱢᱮᱱ ᱠᱟᱜᱼᱟ ᱵᱚᱭᱦᱟ, ᱡᱮ ᱱᱚᱣᱟ ᱥᱚᱝᱥᱟᱨ ᱨᱮ ᱡᱟᱦᱟᱱᱟᱜ ᱮᱢ ᱠᱟᱹᱢᱤᱭᱮᱫᱟ ᱵᱟᱝ, ᱟᱨ ᱚᱱᱟ ᱨᱮᱭᱟᱜ ᱡᱩᱫᱤ ᱯᱷᱟᱭᱫᱟ ᱵᱟᱢ ᱧᱟᱢᱟ, ᱛᱚᱵᱮ ᱠᱷᱟᱱ ᱚᱱᱟ ᱪᱮᱫᱟᱜ ᱮᱢ ᱠᱟᱹᱢᱤᱭᱟ? ᱢᱟᱱ ᱞᱤᱭᱟ ᱡᱟᱭ ᱡᱟᱦᱟᱱᱟᱜ ᱠᱤᱛᱟᱹᱵ ᱮᱢ ᱯᱟᱲᱦᱟᱣ ᱮᱫᱟ ᱟᱨ ᱚᱱᱟ ᱠᱷᱚᱡ ᱥᱤᱠᱷᱟᱹᱣᱱᱟ ᱡᱤᱱᱤᱥ ᱵᱟᱢ ᱧᱟᱢᱟ, ᱥᱮ ᱚᱱᱟ ᱯᱟᱲᱦᱟᱣ ᱠᱟᱛᱮ ᱵᱩᱫᱽᱫᱷᱤ ᱵᱟᱝ ᱵᱚᱞᱚ ᱟᱢᱟ, ᱛᱚᱵᱮ ᱠᱷᱟᱱ ᱚᱱᱟ ᱠᱤᱛᱟᱹᱵ ᱪᱮᱫᱟᱜ ᱮᱢ ᱯᱟᱲᱦᱟᱣᱟ? ᱦᱮᱸ ᱥᱮ ᱵᱟᱝ? ᱤᱧ ᱥᱮ ᱟᱢ ᱦᱚᱸ᱾ ᱟᱫᱚ ᱢᱳᱴᱤᱵᱷᱮᱥᱚᱱᱟᱞ ᱵᱷᱤᱰᱤᱭᱳ ᱟᱸᱡᱚᱢ ᱠᱟᱛᱮ, ᱥᱮ ᱱᱚᱣᱟ ᱧᱮᱞ ᱠᱟᱛᱮ, ᱥᱮ ᱱᱚᱣᱟ ᱥᱴᱳᱨᱤ ᱯᱟᱲᱦᱟᱣ ᱠᱟᱛᱮ ᱪᱮᱫ ᱯᱷᱟᱭᱫᱟ ᱢᱮᱱᱟᱜᱼᱟ? ᱧᱮᱞ ᱢᱮ ᱵᱚᱭᱦᱟ, ᱢᱳᱴᱤᱵᱷᱮᱥᱚᱱᱟᱞ ᱵᱷᱤᱰᱤᱭᱳ ᱟᱸᱡᱚᱢ ᱠᱟᱛᱮ, ᱥᱮ ᱱᱚᱣᱟ ᱧᱮᱞ ᱠᱟᱛᱮ, ᱥᱮ ᱱᱚᱣᱟ ᱥᱴᱳᱨᱤ ᱯᱟᱲᱦᱟᱣ ᱠᱟᱛᱮ ᱢᱚᱬᱮ ᱜᱚᱴᱮᱡ ᱯᱷᱟᱭᱫᱟᱢ ᱧᱟᱢᱟ᱾ ᱟᱫᱚ ᱪᱮᱫ ᱠᱚ ᱯᱷᱟᱭᱫᱟ ᱠᱟᱱᱟ, ᱫᱮᱞᱟ ᱱᱚᱣᱟ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱢᱳᱴᱤᱵᱷᱮᱥᱚᱱᱟᱞ ᱵᱷᱤᱰᱤᱭᱳ ᱟᱸᱡᱚᱢ ᱠᱟᱛᱮ, ᱥᱮ ᱚᱱᱟ ᱧᱮᱞ ᱠᱟᱛᱮ, ᱥᱮ ᱚᱱᱟ ᱥᱴᱳᱨᱤ ᱯᱟᱲᱦᱟᱣ ᱠᱟᱛᱮ, ᱱᱚᱢᱵᱚᱨ 1 ᱨᱮ ᱦᱩᱭᱩᱜ ᱠᱟᱱᱟ, ᱦᱚᱲ ᱡᱟᱦᱟᱱᱟᱜ ᱠᱚ ᱜᱟᱹᱞᱛᱤᱭᱟ ᱵᱟᱝ, ᱚᱱᱟ ᱟᱢ ᱛᱤᱥ ᱦᱚᱸ ᱵᱟᱢ ᱜᱟᱹᱞᱛᱤᱭᱟ᱾ ᱪᱮᱫᱟᱜ ᱥᱮ ᱮᱱᱛᱮ ᱟᱢ ᱵᱩᱡᱽ ᱠᱮᱫᱟ ᱱᱚᱣᱟ ᱥᱮ ᱦᱟᱱᱟ ᱡᱤᱱᱤᱥ ᱫᱚ ᱵᱟᱹᱲᱤᱡ ᱡᱤᱱᱤᱥ ᱠᱟᱱᱟ ᱟᱨ ᱱᱚᱣᱟ ᱫᱚ ᱤᱧ ᱛᱤᱥ ᱦᱚᱸ ᱵᱟᱹᱧ ᱜᱟᱹᱞᱛᱤᱭᱟ᱾ ᱱᱚᱢᱵᱚᱨ 2 ᱨᱮ ᱦᱩᱭᱩᱜ ᱠᱟᱱ ᱛᱟᱵᱚᱱᱟ, ᱢᱳᱴᱤᱵᱷᱮᱥᱚᱱᱟᱞ ᱵᱷᱤᱰᱤᱭᱳ ᱟᱸᱡᱚᱢ ᱠᱟᱛᱮ, ᱥᱮ ᱚᱱᱟ ᱧᱮᱞ ᱠᱟᱛᱮ, ᱥᱮ ᱚᱱᱟ ᱥᱴᱳᱨᱤ ᱯᱟᱲᱦᱟᱣ ᱠᱟᱛᱮ, ᱡᱮ ᱠᱷᱩᱥᱤ ᱟᱨ ᱨᱟᱹᱥᱠᱟᱹ ᱨᱮᱭᱟᱜ ᱮᱱᱟᱨᱡᱤᱢ ᱧᱟᱢᱟ ᱟᱨ ᱡᱟᱦᱟᱱᱟᱜ ᱠᱟᱹᱢᱤ ᱜᱮ ᱟᱢ ᱢᱚᱱᱮ ᱞᱟᱜᱟᱣ ᱠᱟᱛᱮᱢ ᱠᱟᱹᱢᱤᱭᱟ᱾ ᱱᱚᱢᱵᱚᱨ 3 ᱨᱮ ᱦᱩᱭᱩᱜ ᱠᱟᱱ ᱛᱟᱵᱚᱱᱟ, ᱡᱮ ᱞᱟᱦᱟ ᱟᱢ ᱪᱮᱫ ᱞᱮᱠᱟᱢ ᱛᱟᱦᱮᱸ ᱠᱟᱱᱟ ᱵᱟᱝ, ᱱᱤᱛᱚᱜ ᱫᱚ ᱥᱮ ᱛᱤᱦᱤᱧ ᱠᱷᱚᱡ ᱫᱚ 50% ᱠᱷᱩᱥᱤ ᱟᱨ ᱨᱟᱹᱥᱠᱟᱹ ᱥᱟᱞᱟᱜ ᱡᱟᱦᱟᱱᱟᱜ ᱠᱟᱹᱢᱤ ᱜᱮᱢ ᱠᱟᱹᱢᱤᱭᱟ᱾ ᱱᱚᱢᱵᱚᱨ 4 ᱨᱮ ᱦᱩᱭᱩᱜ ᱠᱟᱱ ᱛᱟᱵᱚᱱᱟ, ᱡᱮ ᱱᱚᱣᱟ ᱥᱚᱝᱥᱟᱨ ᱨᱮ ᱟᱢ ᱱᱮᱜᱮᱴᱤᱵᱷ ᱫᱚ ᱛᱤᱥ ᱦᱚᱸ ᱵᱟᱢ ᱦᱩᱫᱤᱥᱟ, ᱡᱟᱦᱟᱱᱟᱜ ᱜᱮᱢ ᱦᱩᱫᱤᱥᱟ ᱵᱟᱝ, ᱯᱚᱡᱮᱴᱤᱵᱷ ᱜᱮᱢ ᱦᱩᱫᱤᱥᱟ᱾ ᱱᱚᱢᱵᱚᱨ 5 ᱨᱮ ᱦᱩᱭᱩᱜ ᱠᱟᱱ ᱛᱟᱵᱚᱱᱟ, ᱡᱮ ᱞᱟᱦᱟ ᱟᱢ ᱪᱮᱫ ᱞᱮᱠᱟᱢ ᱛᱟᱦᱮᱸ ᱠᱟᱱᱟ ᱵᱟᱝ, ᱛᱤᱦᱤᱧ ᱠᱷᱚᱡ ᱫᱚ 70% ᱠᱷᱩᱥᱤ ᱟᱨ ᱨᱟᱹᱥᱠᱟᱹᱢ ᱛᱟᱦᱮᱱᱟ ᱢᱳᱴᱤᱵᱷᱮᱥᱚᱱᱟᱞ ᱵᱷᱤᱰᱤᱭᱳ ᱧᱮᱞ ᱠᱟᱛᱮ, ᱥᱮ ᱚᱱᱟ ᱟᱸᱡᱚᱢ ᱠᱟᱛᱮ, ᱥᱮ ᱚᱱᱟ ᱥᱴᱳᱨᱤ ᱯᱟᱲᱦᱟᱣ ᱠᱟᱛᱮ᱾ ᱚᱱᱟᱛᱤᱧ ᱢᱮᱱᱟ ᱵᱚᱭᱦᱟ, ᱡᱮ ᱢᱳᱴᱤᱵᱷᱮᱥᱚᱱᱟᱞ ᱵᱷᱤᱰᱤᱭᱳ ᱟᱸᱡᱚᱢ ᱠᱟᱛᱮ ᱢᱚᱬᱮ ᱜᱚᱴᱮᱡ ᱯᱷᱟᱭᱫᱟᱢ ᱧᱟᱢᱟ᱾ ᱱᱚᱣᱟ ᱡᱩᱫᱤᱢ ᱯᱷᱳᱞᱳᱭᱟ ᱵᱟᱝ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ, ᱢᱤᱫ ᱫᱤᱱ ᱵᱟᱝ ᱢᱤᱫ ᱫᱤᱱ ᱟᱢ ᱦᱚᱸ ᱥᱟᱠᱥᱮᱥᱯᱷᱩᱞ ᱦᱚᱲᱮᱢ ᱵᱮᱱᱟᱜᱼᱟ᱾ ᱟᱭ ᱦᱳᱯ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱥᱩᱠᱛᱮ ᱥᱟᱶᱟᱭ ᱛᱮ ᱛᱟᱦᱮᱱ ᱛᱟᱵᱚᱱ ᱯᱮ ᱵᱟᱲᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱚᱰᱮ᱾